ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱛᱮᱦᱮᱧ ᱱᱤᱭᱟᱹ ᱠᱤᱪᱷᱩ ᱫᱤᱱ ᱢᱟᱲᱟᱝ ᱢᱤᱫᱴᱟᱝ ᱵᱷᱤᱰᱤᱭᱳ ᱟᱯᱞᱳᱰ ᱦᱩᱭ ᱞᱮᱱᱟ ᱱᱚᱣᱟ ᱪᱮᱱᱮᱞ ᱨᱮᱜᱮ᱾ ᱚᱱᱟ ᱫᱚ ᱡᱟᱦᱟᱸ ᱱᱚᱣᱟ ᱟᱵᱚ 1977 ᱥᱟᱞ ᱨᱮᱱᱟᱜ ᱵᱮᱛᱠᱩᱸᱫᱽᱨᱤ ᱰᱟᱹᱦᱤ ᱨᱮᱱᱟᱜ ᱡᱟᱦᱟᱸ ᱠᱚᱱᱯᱷᱟᱨᱮᱱᱥ, ᱟᱫᱚ ᱚᱱᱟ ᱚᱠᱚᱭ ᱠᱚᱠᱚ ᱛᱟᱦᱮᱸ ᱠᱟᱱᱟ, ᱪᱮᱫ ᱠᱚ ᱜᱚᱴᱟ ᱞᱮᱫᱟ, ᱚᱱᱟ ᱠᱚ ᱵᱟᱠᱷᱨᱟ ᱛᱮ ᱛᱮᱦᱮᱧ ᱟᱵᱚᱨᱤᱡ ᱵᱤᱱᱛᱤ ᱜᱩᱨᱩ ᱞᱚᱵᱚ ᱢᱩᱨᱢᱩ ᱜᱚᱢᱠᱮ ᱚᱱᱟᱭ ᱠᱷᱟᱴᱚ ᱢᱟᱪᱷᱟᱭ ᱞᱟᱹᱭ ᱥᱚᱫᱚᱨ ᱞᱮᱫᱟ᱾ ᱡᱚᱦᱟᱨ, ᱡᱚᱦᱟᱨ᱾ ᱟᱫᱚ ᱛᱮᱦᱮᱧ ᱚᱱᱟ ᱵᱷᱤᱰᱤᱭᱳ ᱨᱮ ᱟᱭᱢᱟ ᱜᱟᱱ ᱠᱚᱢᱮᱱᱴ ᱦᱮᱡ ᱟᱠᱟᱱᱟ᱾ ᱠᱚᱢᱮᱱᱴ ᱠᱚᱫᱚ ᱱᱚᱝᱠᱟ ᱡᱮ, ᱜᱚᱢᱠᱮ, ᱥᱟᱱᱟᱢᱟᱜ ᱠᱟᱛᱷᱟ ᱜᱮᱢ ᱞᱟᱹᱭ ᱥᱚᱫᱚᱨ ᱠᱮᱫᱟ, ᱢᱮᱱᱠᱷᱟᱱ ᱡᱟᱦᱟᱸ ᱫᱷᱚᱨᱚᱢ ᱨᱮᱱᱟᱜ ᱠᱟᱛᱷᱟ, ᱫᱷᱚᱨᱚᱢ ᱨᱮᱱᱟᱜ ᱠᱟᱛᱷᱟ ᱦᱚᱸᱠᱚ ᱜᱚᱴᱟ ᱞᱮᱫᱟ, ᱚᱱᱟ ᱠᱟᱛᱷᱟ ᱫᱚ ᱵᱟᱢ ᱞᱟᱹᱭ ᱥᱚᱫᱚᱨ ᱞᱮᱫᱟ᱾ ᱥᱮ ᱟᱨᱦᱚᱸ ᱚᱱᱠᱟ ᱠᱚᱢᱮᱱᱴ ᱦᱮᱡ ᱟᱠᱟᱱᱟ ᱡᱮ, ᱜᱚᱢᱠᱮ, ᱥᱮ ᱠᱚᱱᱴᱨᱳᱵᱷᱟᱨᱥᱤ ᱵᱚᱛᱚᱨ ᱛᱮ ᱵᱟᱢ ᱞᱟᱹᱭ ᱥᱚᱫᱚᱨ ᱞᱮᱫᱟ ᱫᱷᱚᱨᱚᱢ ᱨᱮᱱᱟᱜ ᱠᱟᱛᱷᱟ᱾ ᱱᱚᱜᱼᱚ ᱱᱚᱝᱠᱟᱱᱟᱜ ᱠᱟᱛᱷᱟ ᱠᱚ ᱠᱚᱢᱮᱱᱴ ᱛᱟᱞᱟᱛᱮ ᱦᱮᱡ ᱞᱮᱱᱟ᱾ ᱟᱫᱚ ᱜᱚᱢᱠᱮ ᱴᱷᱮᱱ ᱱᱮᱦᱚᱨ ᱢᱟ, ᱱᱚᱜᱼᱚ ᱱᱚᱝᱠᱟᱱᱟᱜ ᱠᱚᱢᱮᱱᱴ ᱛᱮᱦᱮᱧ ᱟᱢ ᱚᱠᱟ ᱞᱮᱠᱟᱢ ᱞᱟᱹᱭ ᱟᱠᱚᱣᱟ ᱩᱱᱠᱩ ᱦᱚᱲ, ᱢᱤᱫ ᱵᱟᱨ ᱠᱟᱛᱷᱟ ᱱᱚᱣᱟ ᱵᱟᱠᱷᱨᱟᱢ ᱞᱟᱹᱭ ᱛᱟᱵᱚᱱᱟ᱾ ᱦᱮᱸ, ᱥᱟᱱᱟᱢ ᱠᱚᱜᱮ ᱢᱟ ᱡᱚᱦᱟᱨ᱾ ᱟᱫᱚ ᱠᱚᱱᱴᱨᱳᱵᱷᱟᱨᱥᱤ ᱫᱚ ᱦᱟᱸᱜ ᱵᱚᱛᱚᱨ ᱨᱮᱱᱟᱜ ᱠᱟᱛᱷᱟ ᱫᱚ ᱵᱟᱝ ᱠᱟᱱᱟ᱾ ᱟᱯᱱᱟᱨ ᱢᱟ ᱦᱟᱸᱜ ᱩᱱ ᱢᱟ ᱵᱟᱢ ᱧᱮᱞ ᱟᱠᱟᱫ, ᱵᱟᱢ ᱵᱟᱰᱟᱭ ᱟᱠᱟᱫ᱾ ᱛᱟᱭᱚᱢ ᱫᱟᱨᱟᱢ ᱱᱚᱜᱼᱚ ᱱᱚᱣᱟ ᱠᱟᱜᱚᱡᱽ ᱦᱟᱸᱜ ᱡᱟᱦᱟᱸ ᱞᱮᱠᱟᱛᱮ ᱱᱤᱡᱮᱨᱟᱜ ᱛᱤᱨᱮ ᱦᱮᱡ ᱟᱠᱟᱱᱟ, ᱱᱚᱜᱼᱚ ᱱᱚᱣᱟ ᱠᱟᱜᱚᱡᱽ᱾ ᱱᱚᱣᱟ ᱨᱮ ᱡᱟᱦᱟᱸ ᱚᱞ ᱢᱮᱱᱟᱜᱼᱟ, All India Adivasi Santal Conference 1977 Resolution, All India Adivasi Santal Council organized by, ᱟᱨ ᱚᱱᱟ ᱢᱤᱫᱴᱟᱝ ᱞᱳᱜᱳ ᱢᱮᱱᱟᱜᱼᱟ ᱱᱚᱰᱮ, ᱚᱱᱟ ᱵᱮᱛᱠᱩᱸᱫᱽᱨᱤ ᱰᱟᱹᱦᱤ, ᱤᱱᱫᱤᱨᱟ ᱢᱚᱭᱫᱟᱱ, ᱡᱷᱟᱲᱜᱨᱟᱢ, ᱢᱮᱫᱽᱱᱟᱯᱩᱨ᱾ ᱟᱫᱚ ᱱᱚᱣᱟ ᱨᱮᱱᱟᱜ ᱡᱟᱦᱟᱸ ᱨᱮᱡᱩᱞᱮᱥᱚᱱ ᱠᱚ, ᱱᱚᱣᱟ ᱫᱚ ᱤᱝᱨᱮᱡᱤ ᱛᱮ ᱚᱞ ᱟᱠᱟᱱᱟ᱾ ᱱᱚᱣᱟᱧ ᱯᱟᱲᱦᱟᱣ ᱟᱸᱡᱚᱢ ᱟᱠᱟᱫ ᱯᱮ ᱛᱟᱵᱚᱱᱟ ᱡᱟᱦᱟᱸ ᱞᱮᱠᱟ ᱜᱮ ᱱᱟᱦᱟᱜ᱾ ᱟᱨ ᱪᱮᱫ ᱪᱮᱫ ᱠᱚᱠᱚ ᱜᱚᱴᱟ ᱞᱮᱫᱟ, ᱡᱷᱚᱛᱚᱣᱟᱜ ᱫᱚ ᱵᱟᱝ, ᱚᱱᱟ ᱵᱚᱸᱜᱟ ᱵᱩᱨᱩ ᱨᱮᱱᱟᱜ ᱡᱟᱦᱟᱸ ᱞᱤᱥᱴ, ᱚᱱᱟ ᱠᱚ ᱤᱧ ᱞᱟᱹᱭ ᱟᱠᱟᱫ ᱯᱮ ᱛᱟᱵᱚᱱᱟ᱾ ᱟᱫᱚ ᱱᱚᱣᱟ ᱫᱚ ᱦᱟᱸᱜ ᱡᱟᱦᱟᱸ ᱞᱮᱠᱟ ᱛᱮᱜᱮ ᱤᱧ ᱴᱷᱮᱱ ᱥᱮᱴᱮᱨ ᱟᱠᱟᱱᱟ, ᱛᱚ ᱱᱚᱣᱟ ᱠᱟᱜᱚᱡᱽ ᱫᱚ ᱯᱟᱞᱮᱫ ᱟᱹᱰᱤ ᱦᱚᱲ ᱴᱷᱮᱱ ᱜᱮ ᱢᱮᱱᱟᱜᱼᱟ᱾ ᱟᱫᱚ ᱡᱟᱭᱦᱳᱠ, ᱤᱧ ᱢᱟ ᱤᱝᱨᱮᱡᱤ ᱦᱚᱸ ᱚᱱᱠᱟ ᱵᱟᱝ ᱚᱰᱚᱠᱚᱜᱼᱟᱹᱧᱟ᱾ ᱱᱟᱥᱮ ᱱᱟᱥᱮᱧ ᱠᱚᱭᱚᱜ ᱵᱟᱲᱟ ᱠᱮᱫᱟ, ᱫᱷᱚᱨᱚᱢ ᱨᱮᱱᱟᱜ ᱠᱟᱛᱷᱟ ᱫᱚ ᱦᱟᱸᱜ ᱵᱟᱹᱧ ᱧᱟᱢ ᱟᱠᱟᱫᱟ᱾ ᱟᱪᱪᱷᱟ᱾ ᱟᱫᱚ ᱱᱤᱭᱟᱹ ᱢᱟᱲᱟᱝ ᱱᱚᱣᱟ ᱵᱷᱤᱰᱤᱭᱳ ᱧᱮᱞ ᱠᱟᱛᱮ ᱜᱮ ᱜᱷᱟᱴᱥᱤᱞᱟᱹ ᱚᱱᱛᱮ ᱠᱷᱚᱱ ᱢᱤᱫᱴᱟᱝ ᱚᱱᱚᱞᱤᱭᱟᱹ ᱦᱮᱡ ᱞᱮᱱᱟᱭ, ᱡᱚᱜᱽᱫᱤᱥ ᱢᱩᱨᱢᱩ, ᱟᱹᱰᱤ ᱩᱢᱮᱨᱟᱱ ᱦᱚᱲ ᱠᱟᱱᱟᱭ᱾ ᱟᱫᱚ ᱩᱱᱤ ᱦᱚᱸ ᱦᱟᱸᱜ ᱤᱧ ᱠᱩᱞᱤ ᱠᱮᱫᱮᱭᱟ ᱡᱮ ᱱᱚᱣᱟ ᱨᱮᱫᱚ ᱫᱷᱚᱨᱚᱢ ᱨᱮᱱᱟᱜ ᱠᱟᱛᱷᱟ ᱵᱟᱠᱚ ᱜᱚᱴᱟ ᱟᱠᱟᱫᱟ, ᱥᱮ ᱵᱟᱠᱚ ᱜᱟᱞᱢᱟᱨᱟᱣ ᱟᱠᱟᱫᱟ᱾ ᱟᱫᱚ ᱡᱟᱦᱟᱸᱭ ᱵᱟᱵᱟ ᱠᱚᱯᱮ ᱢᱮᱱᱮᱫ ᱛᱟᱵᱚᱱᱟ ᱢᱮᱱᱟᱜᱼᱟ, ᱟᱫᱚ ᱫᱟᱭᱟ ᱠᱟᱛᱮ ᱠᱟᱹᱴᱤᱡ ᱚᱱᱟ ᱨᱮᱱᱟᱜ ᱚᱠᱟ ᱯᱮᱡᱽ ᱨᱮ ᱢᱮᱱᱟᱜᱼᱟ, ᱚᱱᱟ ᱵᱟᱲᱟᱭ ᱦᱚᱪᱚᱧ ᱛᱟᱵᱚᱱ ᱯᱮ᱾ ᱟᱨ ᱟᱯᱮ ᱴᱷᱮᱱ ᱚᱱᱟ ᱠᱟᱜᱚᱡᱽ ᱢᱮᱱᱟᱜ ᱠᱷᱟᱱ, ᱚᱱᱟ ᱟᱱᱰᱟᱨᱞᱟᱭᱤᱱ ᱠᱟᱛᱮ ᱦᱳᱣᱟᱴᱥᱮᱯ ᱛᱮ ᱵᱷᱮᱡᱟ ᱜᱚᱫ ᱠᱟᱹᱧ ᱯᱮ᱾ ᱦᱳᱣᱟᱴᱥᱮᱯ ᱱᱟᱢᱵᱟᱨ ᱫᱚ ᱦᱟᱸᱜ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱱᱩᱭᱟᱜ ᱱᱟᱢᱵᱟᱨ ᱨᱮᱜᱮ, ᱱᱟᱢᱵᱟᱨ ᱚᱱᱟ ᱠᱟᱹᱡ ᱞᱟᱹᱭ ᱟᱠᱚ ᱛᱟᱞᱟᱝ ᱢᱮ᱾ ᱴᱷᱤᱠ ᱜᱮᱭᱟ, ᱴᱷᱤᱠ ᱜᱮᱭᱟ, ᱦᱮᱸ᱾ ᱚᱱᱟ ᱨᱮᱯᱮ ᱵᱷᱮᱡᱟ ᱞᱮᱠᱷᱟᱱ ᱤᱧ ᱮᱠᱫᱚᱢᱤᱧ ᱩᱪᱷᱟᱹᱱᱟ ᱡᱮ 1977, ᱡᱟᱦᱟᱸ ᱫᱚ 18-19 ᱯᱷᱮᱵᱽᱨᱩᱣᱟᱨᱤ ᱟᱨ 20 ᱯᱷᱮᱵᱽᱨᱩᱣᱟᱨᱤ, ᱢᱟᱱᱮ 1977 ᱥᱟᱞ ᱨᱮᱱᱟᱜ, ᱢᱟᱱᱮ 1977 ᱥᱟᱞ ᱨᱮᱱᱟᱜ 18-19 ᱫᱚ ᱰᱮᱞᱤᱜᱮᱴ ᱥᱮᱥᱚᱱ ᱦᱩᱭ ᱞᱮᱱᱟ ᱟᱨ 20 ᱛᱟᱹᱨᱤᱠᱷ ᱫᱚ ᱯᱷᱮᱵᱽᱨᱩᱣᱟᱨᱤ ᱳᱯᱮᱱ ᱥᱮᱥᱚᱱ ᱦᱩᱭ ᱞᱮᱱᱟ᱾ ᱟᱫᱚ ᱱᱚᱣᱟ ᱨᱮ ᱡᱩᱫᱤ ᱫᱷᱚᱨᱚᱢ ᱨᱮᱱᱟᱜ ᱠᱟᱛᱷᱟ ᱜᱚᱴᱟ ᱟᱠᱟᱱᱟ, ᱛᱟᱦᱚᱞᱮ ᱟᱵᱚ ᱛᱮᱦᱮᱧ ᱡᱟᱦᱟᱸ ᱞᱮᱠᱟ ᱵᱚᱱ ᱠᱷᱟᱹᱯᱟᱹᱨᱤᱜ ᱠᱟᱱᱟ, ᱚᱱᱟ ᱠᱷᱟᱹᱯᱟᱹᱨᱤ ᱵᱟᱝ ᱠᱟᱛᱮ ᱚᱱᱟ ᱫᱷᱚᱨᱚᱢ ᱢᱟᱱᱟᱣ ᱵᱟᱛᱟᱣ ᱫᱚᱨᱠᱟᱨ ᱠᱟᱱ ᱛᱟᱵᱚᱱᱟ ᱢᱮᱱᱛᱮ ᱤᱧᱤᱧ ᱢᱚᱱᱮᱭᱟ᱾ ᱟᱫᱚ ᱜᱚᱴᱟ ᱞᱮᱱᱟ ᱥᱮ ᱵᱟᱝ, ᱤᱧ ᱢᱟ ᱱᱟᱦᱟᱜ ᱱᱚᱣᱟ ᱨᱮᱢᱟ ᱵᱟᱹᱧ ᱧᱮᱞ ᱧᱟᱢᱮᱫ ᱠᱟᱱ, ᱤᱧ ᱢᱟ ᱠᱟᱬᱟ ᱢᱟᱹᱱᱢᱤ᱾ ᱛᱚ ᱡᱟᱦᱟᱸᱭ ᱠᱚᱯᱮ ᱧᱮᱞ ᱟᱠᱟᱫᱟ ᱚᱱᱟ ᱨᱮᱡᱩᱞᱩᱥᱚᱱ, ᱟᱯᱮ ᱤᱧ ᱵᱷᱮᱡᱟᱧ ᱯᱮ ᱱᱩᱭᱟᱜ ᱦᱳᱣᱟᱴᱥᱮᱯ ᱨᱮ, ᱛᱟᱦᱚᱞᱮ ᱠᱷᱟᱱ ᱜᱮ ᱚᱱᱟ ᱫᱤᱥᱚᱢ ᱦᱚᱲ ᱥᱟᱢᱟᱝ ᱤᱧ ᱥᱚᱫᱚᱨᱟ᱾ ᱠᱚᱱᱴᱨᱳᱵᱷᱟᱨᱥᱤ ᱫᱚ ᱪᱮᱫ ᱦᱚᱸ ᱵᱟᱹᱱᱩᱜᱼᱟ, ᱫᱤᱥᱚᱢ ᱦᱚᱲ ᱠᱚ ᱜᱚᱴᱟ ᱟᱠᱟᱫᱟ᱾ ᱤᱧ ᱵᱟᱹᱧ ᱵᱟᱛᱟᱣᱟ, ᱟᱢ ᱵᱟᱢ ᱵᱟᱛᱟᱣᱟ, ᱚᱱᱟ ᱫᱚ ᱛᱟᱭᱚᱢ ᱨᱮᱱᱟᱜ ᱠᱟᱛᱷᱟ ᱠᱟᱱᱟ᱾ ᱫᱤᱥᱚᱢ ᱦᱚᱲ ᱠᱚ ᱜᱚᱴᱟ ᱞᱮᱫᱟ ᱛᱚ᱾ ᱪᱮᱫ ᱠᱚ ᱜᱚᱴᱟ ᱞᱮᱫᱟ ᱚᱱᱟ ᱦᱟᱸᱜ ᱵᱟᱹᱧ ᱵᱟᱰᱟᱭᱟ, ᱵᱟᱹᱧ ᱧᱟᱢ ᱮᱫᱟ᱾ ᱤᱧ ᱴᱷᱮᱱ ᱡᱟᱦᱟᱸ ᱩᱰᱟᱹᱝ ᱛᱮ ᱱᱚᱣᱟᱴᱟᱜ ᱥᱮᱴᱮᱨ ᱟᱠᱟᱱᱟ᱾ ᱟᱫᱚ ᱢᱮᱱᱟᱜ ᱜᱮᱪᱚ ᱱᱚᱣᱟ ᱨᱮᱦᱚᱸ ᱦᱟᱸᱜ ᱦᱚᱭᱛᱳ ᱵᱟᱹᱧ ᱯᱟᱲᱦᱟᱣ ᱫᱟᱲᱮ ᱠᱟᱣᱫᱟ᱾ ᱛᱟᱦᱚᱞᱮ ᱱᱚᱣᱟ ᱡᱟᱦᱟᱸᱭ ᱴᱷᱮᱱ ᱢᱮᱱᱟᱜᱼᱟ, ᱡᱟᱦᱟᱸᱭ ᱯᱮ ᱞᱟᱹᱭᱫᱟ, ᱠᱟᱹᱡ ᱪᱩᱞᱩᱝ ᱵᱷᱮᱡᱟᱭ ᱛᱟᱵᱚᱱ ᱯᱮ ᱱᱟᱦᱟᱜ ᱦᱳᱣᱟᱴᱥᱮᱯ ᱨᱮ, ᱱᱤᱛᱚᱜ ᱫᱚ ᱪᱮᱫ ᱦᱚᱸ ᱵᱟᱝ ᱠᱟᱱᱟ᱾ ᱛᱟᱦᱚᱞᱮ ᱚᱱᱟ ᱦᱟᱸᱜ ᱤᱧ ᱵᱟᱲᱟᱭ ᱦᱚᱪᱚ ᱯᱮ ᱛᱟᱵᱚᱱᱟ ᱫᱤᱥᱚᱢ ᱦᱚᱲ ᱡᱮ ᱫᱷᱚᱨᱚᱢ ᱵᱟᱠᱷᱨᱟ ᱫᱚ ᱱᱚᱣᱟᱴᱟᱜ ᱠᱚ ᱜᱚᱴᱟ ᱞᱮᱫᱟ ᱢᱮᱱᱛᱮ᱾ ᱟᱫᱚ ᱩᱱᱤ ᱦᱟᱸᱜ ᱡᱟᱦᱟᱸᱭ ᱞᱟᱹᱭ ᱠᱮᱫᱮ ᱡᱚᱜᱽᱫᱤᱥ ᱢᱩᱨᱢᱩ, ᱟᱨᱦᱚᱸ ᱚᱱᱠᱟ ᱦᱟᱸᱜ ᱫᱚ ᱦᱟᱸᱜ ᱧᱩᱛᱩᱢ ᱫᱚ ᱵᱟᱹᱧ ᱞᱟᱹᱭᱫᱟ, ᱚᱱᱠᱟ ᱜᱮ ᱜᱟᱞᱢᱟᱨᱟᱣ ᱦᱩᱭ ᱠᱟᱱᱟ᱾ ᱩᱱᱠᱩ ᱠᱚ ᱞᱟᱹᱭᱫᱟ ᱵᱟᱝᱟ, ᱚᱱᱟ ᱱᱤᱭᱮ ᱫᱚ ᱡᱟᱹᱱᱤᱡ ᱠᱷᱟᱱ ᱵᱟᱝ ᱜᱟᱞᱢᱟᱨᱟᱣ ᱦᱩᱭ ᱠᱟᱱᱟ ᱥᱮ ᱵᱟᱝ ᱜᱚᱴᱟ ᱦᱩᱭ ᱠᱟᱱᱟ᱾ ᱛᱚ ᱚᱱᱟ ᱢᱟᱦᱟ ᱢᱟᱹᱦᱤᱛ ᱠᱚᱜᱮ ᱦᱟᱸᱜ ᱠᱚ ᱜᱚᱴᱟ ᱟᱠᱟᱫᱟ᱾ ᱟᱨ ᱚᱱᱟ ᱵᱤᱥᱮᱥ ᱠᱟᱭᱛᱮ ᱟᱵᱚᱣᱟᱜ ᱚᱞᱪᱤᱠᱤ ᱟᱠᱷᱚᱨ ᱛᱮ ᱥᱟᱱᱛᱟᱲᱤ ᱢᱤᱰᱤᱭᱟᱢ ᱛᱮ ᱯᱟᱲᱦᱟᱣ ᱨᱮᱱᱟᱜ ᱠᱟᱛᱷᱟ ᱜᱮ ᱟᱹᱰᱤ ᱡᱳᱨ ᱥᱟᱺᱦᱤᱡ ᱠᱚ ᱜᱚᱴᱟ ᱟᱠᱟᱫᱟ᱾ ᱵᱳᱨᱰ ᱠᱚ ᱦᱩᱭᱩᱜ ᱢᱟ, ᱚᱸᱰᱮ ᱵᱤᱫᱽᱫᱟᱹᱜᱟᱲ ᱦᱩᱭᱩᱜ ᱢᱟ, ᱟᱨ ᱥᱟᱱᱛᱟᱲᱤ ᱛᱮ ᱯᱟᱲᱦᱟᱜ ᱦᱩᱭᱩᱜ ᱢᱟ, ᱱᱚᱣᱟ ᱜᱮ ᱟᱹᱰᱤ ᱵᱟᱹᱲᱛᱤ ᱠᱟᱭᱛᱮ ᱱᱚᱣᱟ ᱨᱮ ᱧᱮᱞᱚᱜ ᱠᱟᱱᱟ᱾ ᱟᱪᱪᱷᱟ᱾ ᱚᱱᱟ ᱥᱟᱶᱛᱮ ᱟᱵᱚᱣᱟᱜ ᱡᱟᱦᱟᱸ ᱵᱚᱸᱜᱟ ᱵᱩᱨᱩ ᱨᱮᱱᱟᱜ ᱢᱟᱦᱟ ᱢᱟᱹᱦᱤᱛ, ᱚᱱᱟ ᱠᱚ ᱢᱟ ᱦᱟᱸᱜ ᱤᱧ ᱞᱟᱹᱭ ᱟᱠᱟᱫ ᱞᱟᱦᱟᱛᱮ, ᱚᱱᱟ ᱟᱨᱦᱚᱸᱧ ᱞᱟᱹᱭᱟ ᱱᱟᱦᱟᱜ ᱛᱟᱭᱚᱢ ᱛᱮ᱾ ᱟᱫᱚ ᱢᱟ ᱮᱱᱠᱷᱟᱱ ᱱᱚᱣᱟ ᱨᱮᱱᱟᱜ ᱡᱟᱦᱟᱸ ᱠᱚᱢᱮᱱᱴ, ᱡᱮ ᱚᱱᱟ ᱫᱚᱧ ᱮᱲᱟᱣ ᱠᱟᱫᱟ ᱤᱧ, ᱵᱟᱵᱟ, ᱤᱧᱟᱹᱜ ᱫᱚ ᱦᱟᱸᱜ ᱢᱟᱱᱮ ᱜᱮᱭᱟᱱᱚᱛᱚ ᱫᱚ ᱵᱟᱹᱧ ᱮᱲᱟᱣ ᱠᱟᱫᱟ, ᱦᱚᱭᱛᱳ ᱵᱟᱹᱧ ᱧᱟᱢ ᱠᱟᱫᱟ, ᱦᱩᱭ ᱫᱟᱲᱮᱭᱟᱜᱼᱟ᱾ ᱦᱳᱭ, ᱵᱟᱝ ᱧᱟᱢ ᱟᱠᱟᱱᱟ᱾ ᱵᱟᱝ ᱧᱟᱢ ᱟᱠᱟᱱᱟ, ᱠᱤᱝᱵᱟ ᱤᱝᱞᱤᱥ ᱫᱚ ᱵᱟᱹᱧ ᱵᱟᱲᱟᱭᱟ ᱛᱚ, ᱱᱚᱣᱟ ᱛᱚ ᱤᱝᱞᱤᱥ ᱛᱮ ᱚᱞ ᱟᱠᱟᱱᱟ ᱥᱮ ᱱᱟᱦᱟᱜ, ᱚᱱᱟ ᱦᱩᱭ ᱫᱟᱲᱮᱭᱟᱜᱼᱟ᱾ ᱟᱫᱚ ᱮᱸᱰᱮᱠᱷᱟᱱ ᱱᱚᱜᱼᱚ ᱱᱚᱝᱠᱟᱱᱟᱜ ᱡᱟᱦᱟᱸ ᱴᱷᱮᱱ ᱟᱯᱮ ᱯᱮ ᱧᱟᱢ ᱠᱟᱫᱟ, ᱡᱟᱦᱟᱸ ᱯᱮ ᱧᱟᱢ ᱠᱟᱫᱟ, ᱚᱱᱟ ᱠᱟᱹᱡ ᱟᱱᱰᱟᱨᱞᱟᱭᱤᱱᱟᱜ ᱢᱮ᱾ ᱦᱮᱸ, ᱟᱱᱰᱟᱨᱞᱟᱭᱤᱱ ᱠᱟᱛᱮ ᱱᱩᱭ ᱴᱷᱮᱱ ᱵᱷᱮᱡᱟ ᱞᱮᱠᱷᱟᱱ ᱱᱚᱣᱟ ᱱᱟᱢᱵᱟᱨ ᱛᱮ, ᱛᱟᱦᱚᱞᱮ ᱠᱷᱟᱱ ᱦᱟᱸᱜ ᱚᱱᱟᱧ ᱵᱷᱮᱡᱟᱭ ᱛᱟᱵᱚᱱᱟ᱾ ᱚᱱᱟ ᱦᱳᱣᱟᱴᱥᱮᱯ ᱱᱟᱢᱵᱟᱨ ᱨᱮᱱᱟᱜ ᱠᱷᱟᱱ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱤᱧ ᱮᱢ ᱛᱟᱵᱚᱱᱟ᱾ ᱦᱳᱭ᱾ ᱚᱱᱟ ᱨᱮ ᱠᱩᱞ ᱛᱟᱵᱚᱱ ᱯᱮ᱾ ᱟᱨ ᱢᱤᱫ ᱵᱟᱨ ᱠᱚ ᱠᱚᱢᱮᱱᱴ ᱞᱮᱫ ᱜᱮᱭᱟ ᱡᱮ, ᱜᱚᱢᱠᱮ, ᱱᱚᱣᱟ ᱡᱟᱦᱟᱸ ᱯᱮᱯᱟᱨᱥ ᱢᱮᱱᱟᱜ ᱟᱱᱟᱝ, ᱱᱚᱣᱟ ᱡᱩᱫᱤ ᱟᱞᱮ ᱴᱷᱮᱱ ᱵᱷᱮᱡᱟ ᱜᱟᱱᱚᱜ ᱞᱮᱠᱟ, ᱟᱫᱚ ᱚᱱᱟᱛᱮᱧ ᱢᱮᱱᱟ ᱤᱧ ᱡᱮ ᱛᱚᱞᱟᱥ ᱫᱚᱦᱚᱭ ᱛᱟᱵᱚᱱ ᱯᱮ, ᱞᱚᱵᱟ ᱢᱩᱨᱢᱩ ᱟᱨ ᱥᱟᱶᱛᱮᱱ ᱠᱚ ᱛᱤᱥ ᱚᱠᱟ ᱨᱮᱠᱚ ᱪᱟᱞᱟᱜ ᱠᱟᱱᱟ᱾ ᱜᱚᱢᱠᱮ ᱴᱷᱮᱱ ᱱᱚᱣᱟ ᱫᱚ ᱮᱠᱷᱚᱱ ᱥᱟᱨᱟ ᱜᱷᱟᱹᱲᱤ ᱜᱮ ᱛᱟᱦᱮᱱ ᱜᱮᱭᱟ ᱱᱚᱣᱟ ᱯᱮᱯᱟᱨᱥ ᱫᱚ᱾ ᱦᱮᱸ, ᱯᱨᱟᱭ ᱜᱮ ᱛᱟᱦᱮᱱ ᱜᱮᱭᱟ᱾ ᱯᱨᱟᱭ ᱜᱮ᱾ ᱟᱨ ᱚᱱᱟ ᱠᱚ ᱡᱟᱭᱜᱟ ᱨᱮ ᱛᱚᱞᱟᱥ ᱛᱟᱵᱚᱱ ᱯᱮ ᱱᱟᱜ ᱠᱷᱟᱱ ᱜᱚᱢᱠᱮ ᱴᱷᱮᱱ ᱠᱟᱹᱴᱤᱡ ᱯᱮ ᱧᱮᱞ ᱫᱟᱲᱮᱭᱟ ᱛᱟᱵᱚᱱᱟ ᱯᱮ ᱱᱚᱣᱟ ᱠᱟᱜᱚᱡᱽ ᱫᱚ, ᱚᱥᱩᱵᱤᱫᱷᱟ ᱫᱚ ᱠᱤᱝᱵᱟ ᱡᱮᱨᱚᱠᱥ ᱠᱟᱛᱮ ᱮᱢ ᱦᱚᱸ ᱜᱟᱱᱚᱜᱼᱟ᱾ ᱡᱮᱨᱚᱠᱥ ᱠᱟᱛᱮ ᱮᱢ ᱦᱚᱸ ᱜᱟᱱᱚᱜᱼᱟ᱾ ᱦᱮᱸ, ᱚᱥᱩᱵᱤᱫᱷᱟ ᱵᱟᱹᱱᱩᱜᱼᱟ᱾ ᱦᱮᱸ, ᱛᱚᱵᱮ ᱦᱳᱣᱟᱴᱥᱮᱯ ᱛᱮᱫᱚ ᱟᱹᱰᱤ ᱩᱛᱟᱹᱨ ᱜᱟᱱ ᱯᱮᱡᱽ ᱢᱮᱱᱟᱜᱼᱟ ᱛᱚ, ᱚᱱᱟ ᱛᱮ ᱵᱟᱭ ᱥᱩᱴᱮᱵᱮᱞ ᱦᱩᱭ ᱫᱟᱲᱮᱭᱟᱜᱼᱟ᱾ ᱦᱮᱸ᱾ ᱚᱱᱠᱟ ᱜᱮ ᱢᱮᱱᱟᱜᱼᱟ, ᱦᱮᱸ᱾ ᱟᱫᱚ ᱱᱚᱣᱟ ᱜᱮ ᱵᱮᱴᱟᱨᱚᱜᱼᱟ, ᱡᱟᱦᱟᱸᱭ ᱚᱠᱟ ᱛᱚᱞᱟᱥ ᱫᱚᱦᱚᱭ ᱛᱟᱵᱚᱱ ᱯᱮ, ᱚᱠᱟ ᱠᱚᱨᱮ ᱞᱚᱵᱟ ᱢᱩᱨᱢᱩ ᱥᱟᱶᱛᱮᱱ ᱠᱚᱠᱚ ᱯᱨᱳᱜᱨᱟᱢ ᱫᱟ᱾ ᱦᱮᱸ, ᱟᱫᱚ ᱚᱱᱟ ᱠᱚᱨᱮ ᱪᱟᱞᱟᱜ ᱠᱟᱛᱮ ᱟᱯᱮ ᱱᱚᱣᱟ ᱛᱚᱞᱟᱥ ᱛᱟᱵᱚᱱ ᱯᱮ, ᱥᱟᱨᱟ ᱜᱷᱟᱹᱲᱤ ᱜᱮ ᱜᱚᱢᱠᱮ ᱴᱷᱮᱱ ᱛᱟᱦᱮᱱ ᱠᱟᱱ ᱜᱮᱭᱟ᱾ ᱧᱮᱞ ᱛᱟᱵᱚᱱ ᱯᱮ, ᱡᱮᱨᱚᱠᱥ ᱠᱟᱛᱮ ᱦᱟᱛᱟᱣ ᱛᱟᱵᱚᱱ ᱯᱮ᱾ ᱦᱟᱛᱟᱣ ᱛᱟᱵᱚᱱ ᱯᱮ᱾ ᱦᱮᱸ᱾ ᱮᱢᱚᱜ ᱞᱟᱹᱜᱤᱫ ᱛᱮ ᱥᱟᱨᱟ ᱜᱷᱟᱹᱲᱤ ᱜᱮ᱾ ᱦᱮᱸ, ᱦᱮᱸ, ᱱᱚᱣᱟ ᱤᱧ ᱦᱚᱸᱛᱚ ᱡᱟᱦᱟᱸᱭ ᱠᱚ ᱮᱢ ᱠᱟᱣᱫᱤᱧᱟ, ᱤᱧ ᱢᱟᱛᱚ ᱵᱟᱹᱧ ᱛᱟᱦᱮᱸ ᱠᱟᱱᱟ, ᱤᱧ ᱡᱟᱦᱟᱸᱭ ᱠᱚ ᱮᱢ ᱠᱟᱣᱫᱤᱧᱟ, ᱛᱟᱦᱚᱞᱮ ᱤᱧ ᱡᱟᱦᱟᱸᱭ ᱡᱩᱫᱤ ᱠᱚ ᱮᱢ ᱠᱟᱣᱫᱤᱧᱟ, ᱤᱧ ᱟᱨ ᱡᱟᱦᱟᱸᱭ ᱮᱢ ᱛᱚ ᱪᱮᱫ ᱚᱥᱩᱵᱤᱫᱷᱟ ᱛᱤᱧ? ᱛᱟᱦᱚᱞᱮ ᱤᱧᱟᱹᱜ ᱢᱟᱛᱚ ᱵᱟᱝ ᱠᱟᱱᱟ, ᱫᱤᱥᱚᱢ ᱦᱚᱲᱟᱜ ᱠᱟᱱᱟ ᱱᱚᱣᱟ᱾ ᱴᱷᱤᱠ ᱜᱮᱭᱟ, ᱢᱟ ᱛᱟᱦᱚᱞᱮ ᱱᱚᱣᱟ ᱵᱷᱤᱰᱤᱭᱳ ᱫᱚ ᱠᱷᱟᱱ ᱱᱤᱭᱟᱹ ᱜᱷᱟᱹᱲᱤ ᱜᱮ ᱱᱤᱱ ᱥᱟᱺᱜᱤᱧ ᱜᱮ᱾ ᱦᱮᱸ, ᱦᱮᱸ, ᱢᱟ ᱡᱚᱦᱟᱨ, ᱛᱟᱭᱚᱢ ᱫᱟᱨᱟᱢ ᱵᱚᱱ ᱧᱟᱯᱟᱢᱟ ᱟᱨ ᱱᱟᱣᱟ ᱢᱤᱫᱴᱟᱝ ᱵᱷᱤᱰᱤᱭᱳ ᱨᱮ᱾ ᱥᱟᱱᱟᱢ ᱠᱚᱜᱮ ᱢᱟ ᱡᱚᱦᱟᱨ᱾